ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱜᱟᱛᱮ ᱠᱚ, ᱡᱟᱦᱟᱸ ᱫᱤᱜᱷᱟᱹ ᱵᱮᱲᱟ ᱨᱮ ᱵᱷᱮᱲᱟ ᱨᱚᱯᱚᱜ ᱦᱩᱭᱩᱜᱼᱟ ᱢᱮᱱᱛᱮ 25 ᱛᱟᱹᱨᱤᱠᱷ, ᱟᱫᱚ ᱚᱱᱟ ᱫᱚ ᱱᱟᱦᱟᱜ ᱠᱮᱱᱥᱮᱞ ᱟᱠᱟᱱᱟ᱾ ᱪᱮᱠᱟᱛᱮ, ᱡᱟᱦᱟᱸ ᱵᱷᱮᱲᱟ ᱨᱚᱯᱚᱜ ᱢᱟᱹᱞᱤᱠ ᱫᱚᱠᱤᱱ ᱨᱮᱵᱮᱱ ᱞᱮᱱ ᱜᱮ ᱛᱟᱦᱮᱱᱚᱜ, ᱟᱨ ᱱᱚᱣᱟ ᱛᱷᱟᱱᱟ ᱵᱟᱭ ᱨᱮᱵᱮᱱ ᱞᱮᱱ ᱠᱷᱟᱹᱛᱤᱨ ᱛᱮ ᱱᱚᱣᱟ ᱫᱚ ᱵᱷᱮᱲᱟ ᱨᱚᱯᱚᱜ ᱫᱚ ᱱᱟᱦᱟᱜ ᱠᱮᱱᱥᱮᱞ ᱟᱠᱟᱱᱟ᱾ ᱟᱫᱚ ᱡᱟᱦᱟᱸ ᱛᱤᱱᱟᱹᱜ ᱜᱮ ᱟᱵᱚ ᱧᱮᱧᱮᱞᱤᱭᱟᱹ ᱠᱚ ᱥᱩᱨ ᱥᱟᱺᱜᱤᱧ ᱠᱷᱚᱱ ᱵᱚᱱ ᱦᱤᱡᱩᱜ ᱠᱟᱱ ᱛᱟᱦᱮᱱ ᱟᱨ ᱦᱤᱡᱩᱜ ᱞᱟᱹᱜᱤᱫ ᱵᱚᱱ ᱨᱤᱠᱟᱹ ᱞᱮᱫ ᱛᱟᱦᱮᱱ, ᱧᱮᱧᱮᱞ ᱥᱟᱱᱟ ᱞᱮᱫ ᱵᱚᱱᱟ, ᱟᱫᱚ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱡᱮ ᱵᱟᱝᱟ ᱱᱚᱣᱟ ᱵᱷᱮᱲᱟ ᱨᱚᱯᱚᱜ ᱧᱮᱞ ᱫᱚ ᱟᱞᱚᱯᱮ ᱦᱤᱡᱩᱜ ᱛᱟᱵᱚᱱᱟ, ᱟᱞᱚᱯᱮ ᱦᱚᱭᱨᱟᱱᱚᱜᱼᱟ᱾ ᱟᱨ ᱟᱨᱦᱚᱸ ᱱᱟᱦᱟᱜ ᱱᱚᱝᱠᱟ ᱮᱴᱟᱜ ᱠᱚᱨᱮ ᱦᱩᱭᱩᱜ ᱜᱮ ᱛᱟᱵᱚᱱᱟ, ᱟᱫᱚ ᱚᱸᱰᱮ ᱨᱮᱦᱚᱸ ᱵᱚᱱ ᱧᱮᱞᱟ ᱪᱮᱠᱟ᱾ ᱟᱨ ᱡᱟᱹᱥᱛᱤ ᱫᱚ ᱵᱟᱹᱧ ᱢᱮᱱᱟ, ᱟᱯᱮ ᱠᱚᱴᱷᱮᱱ ᱤᱱᱟᱹᱜ ᱟᱨᱫᱟᱥ ᱛᱟᱦᱮᱱ ᱠᱟᱱᱟ ᱡᱮ ᱵᱟᱝᱟ ᱟᱞᱚᱯᱮ ᱦᱤᱡᱩᱜᱼᱟ, ᱟᱞᱚᱯᱮ ᱦᱚᱭᱨᱟᱱᱚᱜᱼᱟ᱾ ᱟᱨ ᱱᱚᱣᱟ ᱵᱷᱮᱲᱟ ᱨᱚᱯᱚᱜ ᱫᱚ ᱱᱟᱦᱟᱜ ᱠᱮᱱᱥᱮᱞ ᱟᱠᱟᱱᱟ᱾ ᱱᱚᱣᱟ ᱡᱟᱦᱟᱸ ᱨᱩᱜᱽᱲᱩᱰᱤ ᱟᱨ ᱠᱟᱱᱠᱷᱟ ᱵᱷᱤᱛᱨᱤ ᱨᱮ ᱡᱟᱦᱟᱸ ᱵᱷᱮᱲᱟ ᱨᱚᱯᱚᱜ ᱛᱟᱦᱮᱸ ᱠᱟᱱᱟ, ᱱᱚᱣᱟ ᱫᱚ ᱱᱟᱦᱟᱜ ᱠᱮᱱᱥᱮᱞ ᱟᱠᱟᱱᱟ᱾ ᱢᱟ ᱛᱚᱵᱮ ᱠᱷᱟᱱ ᱟᱹᱰᱤ ᱡᱟᱹᱥᱛᱤ ᱵᱟᱝ ᱢᱮᱱᱟᱛᱮ ᱱᱚᱰᱮ ᱜᱮ ᱵᱷᱤᱰᱤᱭᱳ ᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾